ᱡᱚᱦᱟᱨ ᱜᱮ ᱥᱟᱱᱟᱢ ᱠᱚ, ᱛᱮᱦᱮᱧᱟᱜ ᱱᱚᱣᱟ ᱵᱷᱤᱰᱤᱭᱳ ᱨᱮ ᱯᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱨᱮᱫᱚ ᱵᱚᱱ ᱧᱮᱞᱟ ᱵᱷᱟᱨᱚᱛ ᱨᱮᱭᱟᱜ ᱯᱟᱹᱨᱥᱤ ᱜᱷᱟᱨᱚᱸᱡᱽ᱾ ᱛᱟᱦᱚᱞᱮ ᱪᱚᱞᱚ ᱵᱷᱤᱰᱤᱭᱳ ᱥᱮᱱ ᱜᱮᱵᱚᱱ ᱢᱟᱲᱟᱝᱚᱜᱼᱟ᱾ ᱵᱷᱟᱨᱚᱛ ᱫᱚ ᱟᱹᱰᱤ ᱥᱟᱸᱜᱮ ᱯᱟᱹᱨᱥᱤ ᱦᱚᱲ ᱨᱚᱨᱚᱲ ᱠᱚᱣᱟᱜ ᱫᱤᱥᱚᱢ ᱠᱟᱱᱟ᱾ ᱱᱚᱰᱮᱱᱟᱜ ᱟᱹᱨᱤᱪᱟᱹᱞᱤ ᱦᱚᱸ ᱚᱱᱠᱟ ᱜᱮ ᱥᱟᱸᱜᱮᱭᱟ᱾ ᱮᱱᱛᱮ ᱱᱚᱣᱟ ᱥᱟᱸᱜᱮ ᱯᱟᱹᱨᱥᱤ ᱠᱚᱦᱚᱸ ᱡᱩᱫᱟᱹ ᱡᱩᱫᱟᱹ ᱜᱷᱟᱨᱚᱸᱡᱽ ᱨᱮ ᱦᱟᱹᱴᱤᱧ ᱟᱠᱟᱱᱟ᱾ ᱜᱷᱟᱨᱚᱸᱡᱽ ᱨᱮᱭᱟᱜ ᱦᱟᱹᱴᱤᱧ ᱫᱚ ᱫᱷᱟᱹᱨᱛᱤ ᱨᱮᱭᱟᱜ ᱯᱟᱹᱨᱥᱤ ᱜᱷᱟᱨᱚᱸᱡᱽ ᱯᱟᱸᱡᱟ ᱠᱟᱛᱮ ᱜᱮ ᱦᱟᱹᱴᱤᱧ ᱟᱠᱟᱱᱟ᱾ ᱚᱱᱟ ᱠᱚᱫᱚ ᱱᱚᱝᱠᱟ: ᱵᱷᱟᱨᱚᱛᱤᱭᱚ ᱟᱨᱡᱚ ᱯᱟᱹᱨᱥᱤ ᱜᱷᱟᱨᱚᱸᱡᱽ, ᱤᱱᱫᱳ ᱟᱨᱤᱭᱟᱱ ᱞᱮᱝᱜᱩᱭᱮᱡᱽ ᱯᱷᱮᱢᱤᱞᱤ, ᱫᱨᱟᱵᱤᱲ ᱯᱟᱹᱨᱥᱤ ᱜᱷᱟᱨᱚᱸᱡᱽ, ᱫᱨᱟᱵᱤᱰᱤᱭᱟᱱ ᱞᱮᱝᱜᱩᱭᱮᱡᱽ ᱯᱷᱮᱢᱤᱞᱤ, ᱚᱥᱴᱨᱳ ᱮᱥᱤᱭᱟᱴᱤᱠ ᱯᱟᱹᱨᱥᱤ ᱜᱷᱟᱨᱚᱸᱡᱽ, ᱚᱥᱴᱨᱳ ᱮᱥᱤᱭᱟᱴᱤᱠ ᱞᱮᱝᱜᱩᱭᱮᱡᱽ ᱯᱷᱮᱢᱤᱞᱤ, ᱪᱤᱱᱤ ᱛᱤᱵᱵᱚᱛ ᱯᱟᱹᱨᱥᱤ ᱜᱷᱟᱨᱚᱸᱡᱽ, ᱥᱤᱱᱳ ᱛᱤᱵᱮᱛᱟᱱ ᱞᱮᱝᱜᱩᱭᱮᱡᱽ ᱯᱷᱮᱢᱤᱞᱤ, ᱛᱟᱭ ᱠᱟᱲᱟᱭ ᱯᱟᱹᱨᱥᱤ ᱜᱷᱟᱨᱚᱸᱡᱽ, ᱛᱟᱭ ᱠᱟᱰᱟᱭ ᱞᱮᱝᱜᱩᱭᱮᱡᱽ ᱯᱷᱮᱢᱤᱞᱤ, ᱜᱨᱮᱴ ᱟᱱᱫᱟᱢᱟᱱᱤ ᱯᱟᱹᱨᱥᱤ ᱜᱷᱟᱨᱚᱸᱡᱽ, ᱜᱨᱮᱴ ᱟᱱᱫᱟᱢᱟᱱᱤᱥ ᱞᱮᱝᱜᱩᱭᱮᱡᱽ ᱯᱷᱮᱢᱤᱞᱤ, ᱵᱷᱟᱨᱚᱛᱤᱭᱚ ᱟᱨᱡᱚ ᱯᱟᱹᱨᱥᱤ ᱜᱷᱟᱨᱚᱸᱡᱽ᱾ ᱯᱟᱨᱚᱢᱮᱱ ᱡᱚᱠᱷᱮᱡ ᱨᱮ ᱟᱵᱚ ᱵᱷᱟᱨᱚᱛᱤᱭᱚ ᱯᱟᱹᱨᱥᱤ ᱜᱷᱟᱨᱚᱸᱡᱽ ᱵᱚᱱ ᱯᱟᱲᱦᱟᱣ ᱠᱮᱫᱟ᱾ ᱱᱚᱣᱟ ᱫᱚ ᱚᱱᱟ ᱨᱮᱭᱟᱜ ᱜᱮ ᱦᱩᱰᱤᱧ ᱢᱩᱴᱷᱟᱹᱱ ᱠᱟᱱᱟ᱾ ᱵᱷᱟᱨᱚᱛᱤᱭᱚ ᱯᱟᱹᱨᱥᱤ ᱜᱷᱟᱨᱚᱸᱡᱽ ᱨᱮᱫᱚ ᱵᱷᱟᱨᱚᱛ ᱥᱟᱶᱛᱮ ᱤᱭᱩᱨᱳᱯ ᱨᱮᱭᱟᱜ ᱯᱟᱹᱨᱥᱤ ᱠᱚ ᱟᱛᱮ ᱵᱮᱱᱟᱣ ᱟᱠᱟᱱᱟ᱾ ᱱᱚᱰᱮ ᱫᱚ ᱟᱵᱚ ᱮᱠᱮᱱ ᱵᱷᱟᱨᱚᱛ ᱫᱤᱥᱚᱢ ᱨᱮᱭᱟᱜ ᱵᱚᱱ ᱜᱟᱞᱢᱟᱨᱟᱣ ᱠᱟᱱᱟ, ᱚᱱᱟ ᱤᱭᱟᱹᱛᱮ ᱵᱷᱟᱨᱚᱛ ᱨᱮᱭᱟᱜ ᱜᱮ ᱞᱮᱠᱷᱟ ᱦᱩᱭ ᱟᱠᱟᱱᱟ᱾ ᱱᱚᱣᱟ ᱜᱷᱟᱨᱚᱸᱡᱽ ᱨᱮᱭᱟᱜ ᱯᱟᱹᱨᱥᱤ ᱠᱚᱫᱚ ᱢᱚᱴᱟᱢᱩᱴᱤ ᱵᱷᱟᱨᱚᱛ ᱨᱮᱭᱟᱜ ᱜᱚᱴᱟ ᱠᱚᱬ ᱨᱮᱠᱚ ᱨᱚᱲᱟ᱾ ᱚᱱᱟ ᱠᱚᱫᱚ ᱦᱤᱱᱫᱤ, ᱵᱟᱝᱞᱟ, ᱢᱟᱨᱟᱴᱷᱤ, ᱩᱨᱫᱩ, ᱜᱩᱡᱽᱨᱟᱴᱤ, ᱯᱟᱧᱡᱟᱵᱤ, ᱠᱟᱥᱢᱤᱨᱤ, ᱨᱟᱡᱚᱥᱛᱷᱟᱱᱤ, ᱥᱤᱱᱫᱷᱤ, ᱟᱥᱟᱢᱤᱥ, ᱢᱚᱭᱛᱷᱚᱞᱤ ᱟᱨ ᱳᱰᱤᱭᱟ ᱮᱢᱟᱱ ᱯᱟᱹᱨᱥᱤ ᱠᱚ᱾ ᱚᱥᱴᱨᱳ ᱮᱥᱤᱭᱟᱴᱤᱠ ᱜᱷᱟᱨᱚᱸᱡᱽ᱾ ᱚᱥᱴᱨᱳ ᱮᱥᱤᱭᱟᱴᱤᱠ ᱯᱟᱹᱨᱥᱤ ᱵᱟᱵᱚᱫ ᱫᱚ ᱯᱟᱨᱚᱢᱮᱱ ᱡᱚᱠᱷᱮᱡ ᱨᱮᱵᱚᱱ ᱯᱟᱲᱦᱟᱣ ᱟᱠᱟᱫᱟ᱾ ᱱᱚᱣᱟ ᱫᱚ ᱵᱷᱟᱨᱚᱛ ᱨᱮᱭᱟᱜ ᱵᱤᱦᱟᱨ, ᱡᱷᱟᱲᱠᱷᱚᱸᱰ, ᱯᱚᱥᱪᱤᱢ ᱵᱟᱝᱞᱟ, ᱟᱥᱟᱢ, ᱩᱲᱤᱥᱥᱟ ᱟᱨ ᱟᱱᱫᱟᱢᱟᱱ ᱠᱚᱨᱮ ᱠᱚ ᱨᱚᱲᱟ᱾ ᱵᱷᱟᱨᱚᱛ ᱵᱟᱦᱨᱮ ᱨᱮ ᱱᱚᱣᱟ ᱨᱚᱨᱚᱲ ᱦᱚᱲ ᱫᱚ ᱱᱮᱯᱟᱞ, ᱵᱟᱝᱞᱟᱫᱮᱥ ᱟᱨ ᱵᱷᱩᱴᱟᱱ ᱠᱚᱨᱮ ᱢᱮᱱᱟᱜ ᱠᱚᱣᱟ᱾ ᱪᱤᱱ ᱛᱤᱵᱵᱚᱛ ᱜᱷᱟᱨᱚᱸᱡᱽ᱾ ᱱᱚᱣᱟ ᱯᱟᱹᱨᱥᱤ ᱨᱚᱨᱚᱲ ᱦᱚᱲ ᱫᱚ ᱯᱩᱨᱵᱚ ᱮᱥᱤᱭᱟ, ᱫᱚᱠᱠᱷᱤᱱ ᱯᱩᱨᱵᱚ ᱮᱥᱤᱭᱟ ᱟᱨ ᱫᱚᱠᱠᱷᱤᱱ ᱮᱥᱤᱭᱟ ᱠᱚᱨᱮ ᱢᱮᱱᱟᱜ ᱠᱚᱣᱟ᱾ ᱱᱚᱣᱟ ᱜᱷᱟᱨᱚᱸᱡᱽ ᱨᱮᱭᱟᱜ ᱯᱟᱹᱨᱥᱤ ᱫᱚ ᱢᱮᱛᱟᱭ, ᱵᱳᱰ, ᱠᱟᱨᱵᱤ, ᱧᱤᱥᱤ, ᱞᱮᱯᱪᱟ ᱮᱢᱟᱱ ᱠᱚ ᱠᱟᱱᱟ᱾ ᱱᱚᱣᱟ ᱠᱚᱫᱚ ᱵᱷᱟᱨᱚᱛ ᱨᱮᱭᱟᱜ ᱞᱟᱫᱟᱠᱷ, ᱦᱤᱢᱟᱪᱚᱞ ᱯᱨᱚᱫᱮᱥ, ᱚᱨᱩᱱᱟᱪᱚᱞ ᱯᱨᱚᱫᱮᱥ, ᱟᱥᱟᱢ, ᱢᱮᱜᱷᱟᱞᱚᱭ, ᱱᱟᱜᱟᱞᱮᱱᱰ, ᱢᱚᱱᱤᱯᱩᱨ, ᱛᱨᱤᱯᱩᱨᱟ ᱟᱨ ᱢᱤᱡᱳᱨᱟᱢ ᱯᱚᱱᱚᱛ ᱠᱚᱨᱮ ᱠᱚ ᱨᱚᱲᱟ᱾ ᱪᱤᱱᱤ ᱛᱤᱵᱵᱚᱛ ᱜᱷᱟᱨᱚᱸᱡᱽ ᱨᱮᱭᱟᱜ ᱟᱨᱦᱚᱸ ᱯᱟᱹᱨᱥᱤ ᱠᱚᱫᱚ ᱢᱚᱱᱤᱯᱩᱨᱤ, ᱛᱟᱱᱤ, ᱟᱯᱟᱛᱟᱱᱤ, ᱜᱟᱨᱳ ᱮᱢᱟᱱ ᱠᱚ ᱠᱟᱱᱟ᱾ ᱱᱚᱣᱟ ᱠᱚᱫᱚ ᱵᱷᱟᱨᱚᱛ ᱨᱮᱭᱟᱜ ᱩᱛᱛᱚᱨ ᱯᱩᱨᱵᱚ ᱯᱚᱱᱚᱛ ᱠᱚᱨᱮ ᱠᱚ ᱨᱚᱲ ᱠᱟᱱᱟ᱾ ᱛᱟᱭ ᱠᱟᱰᱟᱭ ᱜᱷᱟᱨᱚᱸᱡᱽ᱾ ᱱᱚᱣᱟ ᱜᱷᱟᱨᱚᱸᱡᱽ ᱨᱮᱭᱟᱜ ᱯᱟᱹᱨᱥᱤ ᱠᱚᱫᱚ ᱫᱚᱠᱠᱷᱤᱱ ᱯᱩᱨᱵᱚ ᱮᱥᱤᱭᱟ, ᱫᱚᱠᱠᱷᱤᱱ ᱪᱤᱱ ᱟᱨ ᱵᱷᱟᱨᱚᱛ ᱨᱮᱭᱟᱜ ᱩᱛᱛᱚᱨ ᱯᱩᱨᱵᱚ ᱯᱚᱱᱚᱛ ᱠᱚᱨᱮ ᱠᱚ ᱨᱚᱲᱟ᱾ ᱱᱚᱣᱟ ᱜᱷᱟᱨᱚᱸᱡᱽ ᱨᱮᱭᱟᱜ ᱯᱟᱹᱨᱥᱤ ᱠᱚᱫᱚ ᱦᱩᱭᱩᱜ ᱠᱟᱱᱟ ᱠᱚᱨᱟ, ᱠᱟᱢᱥᱩᱭ, ᱵᱤ, ᱛᱟᱭ ᱮᱢᱟᱱ᱾ ᱜᱨᱮᱴ ᱟᱱᱫᱟᱢᱟᱱᱤ ᱜᱷᱟᱨᱚᱸᱡᱽ᱾ ᱱᱚᱣᱟ ᱜᱷᱟᱨᱚᱸᱡᱽ ᱨᱮᱭᱟᱜ ᱯᱟᱹᱨᱥᱤ ᱫᱚ ᱟᱱᱫᱟᱢᱟᱱ ᱱᱤᱠᱳᱵᱚᱨ ᱰᱷᱤᱯ ᱠᱚᱨᱮ ᱠᱚ ᱨᱚᱲ ᱠᱟᱱᱟ᱾ ᱱᱚᱣᱟ ᱜᱷᱟᱨᱚᱸᱡᱽ ᱨᱮᱭᱟᱜ ᱯᱟᱹᱨᱥᱤ ᱠᱚᱫᱚ ᱚᱠ, ᱡᱩᱣᱟᱭ, ᱵᱤᱭᱟ, ᱵᱟᱞᱮ, ᱠᱚᱫᱮ, ᱠᱚᱞ, ᱪᱟᱹᱨᱤ, ᱠᱚᱨᱟ, ᱡᱮᱨᱩ ᱟᱨ ᱵᱚ ᱮᱢᱟᱱ ᱠᱚ ᱠᱟᱱᱟ᱾ ᱱᱚᱰᱮᱱᱟᱜ ᱟᱠᱟᱡᱮᱨ ᱯᱟᱹᱨᱥᱤ ᱫᱚ ᱜᱚᱡ ᱟᱠᱟᱱᱟ, ᱪᱮᱫᱟᱜ ᱥᱮ ᱱᱚᱣᱟ ᱯᱟᱹᱨᱥᱤ ᱨᱚᱨᱚᱲ ᱵᱟᱰᱟᱭ ᱢᱩᱪᱟᱹᱫ ᱩᱛᱟᱹᱨ ᱦᱚᱲ ᱫᱚ 2009 ᱥᱟᱞ ᱨᱮᱭ ᱵᱚᱸᱜᱟ ᱛᱟᱞᱟ ᱟᱠᱟᱱᱟ᱾ ᱱᱤᱛᱚᱜ ᱫᱚ ᱱᱚᱣᱟ ᱯᱟᱹᱨᱥᱤ ᱨᱚᱨᱚᱲ ᱠᱚ ᱱᱚᱣᱟ ᱫᱷᱟᱹᱨᱛᱤ ᱨᱮ ᱚᱠᱚᱭ ᱦᱚᱸ ᱵᱟᱹᱱᱩᱜ ᱠᱚᱣᱟ᱾ ᱤᱨᱟᱹᱞᱟᱜ ᱛᱟᱹᱨᱤ ᱨᱮ ᱟᱸᱜᱚᱪ ᱟᱠᱟᱱ ᱯᱟᱹᱨᱥᱤ ᱠᱚ᱾ ᱱᱩᱱ ᱢᱟᱨᱟᱝ ᱵᱷᱟᱨᱚᱛ ᱫᱤᱥᱚᱢ ᱨᱮ ᱟᱹᱰᱤ ᱟᱭᱢᱟ ᱯᱟᱹᱨᱥᱤ ᱜᱮ ᱢᱮᱱᱟᱜ ᱟᱠᱟᱫᱟ᱾ ᱵᱷᱟᱨᱚᱛ ᱨᱮ 1652 ᱜᱚᱴᱟᱝ ᱠᱷᱚᱱ ᱦᱚᱸ ᱵᱟᱹᱲᱛᱤ ᱯᱟᱹᱨᱥᱤ ᱨᱚᱲᱚᱜᱚᱜ ᱠᱟᱱᱟ᱾ ᱚᱱᱟ ᱠᱚ ᱢᱩᱫᱽ ᱨᱮ ᱢᱚᱴᱷᱮ 22 ᱜᱚᱴᱟᱝ ᱯᱟᱹᱨᱥᱤ ᱜᱮ ᱥᱚᱝᱵᱤᱫᱷᱟᱱ ᱨᱮ ᱟᱸᱜᱚᱪ ᱟᱠᱟᱱᱟ᱾ ᱡᱟᱦᱟᱸ ᱯᱟᱹᱨᱥᱤ ᱠᱚ ᱥᱚᱝᱵᱤᱫᱷᱟᱱ ᱨᱮᱭᱟᱜ ᱤᱨᱟᱹᱞᱟᱜ ᱛᱟᱹᱨᱤ ᱨᱮ ᱟᱸᱜᱚᱪ ᱟᱠᱟᱱᱟ, ᱚᱱᱟ ᱠᱚ ᱢᱩᱫᱽ ᱨᱮ ᱥᱟᱱᱛᱟᱲᱤ ᱦᱚᱸ ᱢᱤᱫᱴᱟᱝ ᱠᱟᱱᱟ᱾ ᱥᱟᱱᱛᱟᱲᱤ ᱫᱚ ᱢᱤᱫᱴᱟᱝ ᱥᱩᱢᱩᱝ ᱟᱹᱫᱤᱵᱟᱹᱥᱤ ᱯᱟᱹᱨᱥᱤ ᱠᱟᱱᱟ, ᱡᱟᱦᱟᱸ ᱥᱚᱝᱵᱤᱫᱷᱟᱱ ᱨᱮᱭᱟᱜ ᱤᱨᱟᱹᱞᱟᱜ ᱛᱟᱹᱨᱤ ᱨᱮ ᱟᱸᱜᱚᱪ ᱟᱠᱟᱱᱟ᱾ ᱤᱨᱟᱹᱞᱟᱜ ᱛᱟᱹᱨᱤ ᱨᱮᱭᱟᱜ ᱯᱟᱹᱨᱥᱤ ᱠᱚᱫᱚ ᱟᱥᱟᱢᱤᱡ, ᱵᱟᱝᱞᱟ, ᱵᱚᱰ, ᱰᱳᱜᱽᱨᱤ, ᱜᱩᱡᱽᱨᱟᱴᱤ, ᱦᱤᱱᱫᱤ, ᱠᱚᱱᱱᱚᱲ, ᱠᱟᱥᱢᱤᱨᱤ, ᱠᱚᱱᱠᱚᱱᱤ, ᱢᱚᱭᱛᱷᱚᱞᱤ, ᱢᱟᱞᱭᱟᱞᱟᱢ, ᱢᱚᱱᱤᱯᱩᱨᱤ, ᱢᱟᱨᱟᱴᱷᱤ, ᱱᱮᱯᱟᱞᱤ, ᱳᱰᱤᱭᱟ, ᱯᱟᱧᱡᱟᱵᱤ, ᱥᱚᱝᱥᱠᱨᱤᱛ, ᱥᱟᱱᱛᱟᱲᱤ, ᱥᱤᱱᱫᱷᱤ, ᱛᱟᱢᱤᱞ, ᱛᱮᱞᱮᱜᱩ ᱟᱨ ᱩᱨᱫᱩ᱾ ᱱᱚᱣᱟ ᱠᱚ ᱢᱩᱫᱽᱨᱮ 14 ᱜᱚᱴᱟᱝ ᱯᱟᱹᱨᱥᱤ ᱟᱥᱟᱢᱤᱡ, ᱵᱟᱝᱞᱟ, ᱜᱩᱡᱽᱨᱟᱴᱤ, ᱦᱤᱱᱫᱤ, ᱠᱚᱱᱱᱚᱲ, ᱠᱟᱥᱢᱤᱨᱤ, ᱢᱟᱞᱭᱟᱞᱚᱢ, ᱢᱟᱨᱟᱴᱷᱤ, ᱳᱰᱤᱭᱟ, ᱯᱟᱧᱡᱟᱵᱤ, ᱥᱚᱝᱥᱠᱨᱤᱛ, ᱛᱟᱢᱤᱞ, ᱛᱮᱞᱮᱜᱩ ᱟᱨ ᱩᱨᱫᱩ ᱫᱚ ᱮᱛᱚᱦᱚᱵ ᱩᱛᱟᱹᱨ ᱨᱮᱜᱮ ᱥᱮᱞᱮᱫ ᱟᱠᱟᱱᱟ᱾ ᱥᱤᱱᱫᱷᱤ ᱫᱚ 1967 ᱨᱮᱭᱟᱜ 21 ᱟᱱᱟᱜ ᱥᱚᱝᱵᱤᱫᱷᱟᱱ ᱟᱹᱨᱩ ᱯᱷᱮᱨᱟᱣ ᱟᱹᱱ ᱦᱚᱛᱮᱛᱮ ᱥᱮᱞᱮᱫ ᱟᱠᱟᱱᱟ᱾ ᱠᱚᱱᱠᱚᱱᱤ, ᱢᱚᱱᱤᱯᱩᱨᱤ ᱟᱨ ᱱᱮᱯᱟᱞᱤ ᱫᱚ 1992 ᱨᱮᱭᱟᱜ 71 ᱟᱱᱟᱜ ᱥᱚᱝᱵᱤᱫᱷᱟᱱ ᱟᱹᱨᱩ ᱯᱷᱮᱨᱟᱣ ᱟᱹᱱ ᱦᱚᱛᱮᱛᱮ ᱥᱮᱞᱮᱫ ᱟᱠᱟᱱᱟ᱾ ᱢᱚᱭᱛᱷᱚᱞᱤ, ᱥᱟᱱᱛᱟᱲᱤ ᱟᱨ ᱰᱳᱜᱽᱨᱤ ᱫᱚ 92 ᱟᱱᱟᱜ ᱥᱚᱝᱵᱤᱫᱷᱟᱱ ᱟᱹᱨᱩ ᱯᱷᱮᱨᱟᱣ ᱮᱠᱴ 2003, 100 ᱟᱜ ᱥᱚᱝᱵᱤᱫᱷᱟᱱ ᱟᱹᱨᱩ ᱯᱷᱮᱨᱟᱣ ᱵᱤᱞ 2003 ᱦᱚᱛᱮᱛᱮ ᱥᱮᱞᱮᱫ ᱟᱠᱟᱱᱟ᱾ ᱱᱚᱣᱟ ᱵᱤᱞ ᱫᱚ 22 ᱰᱤᱥᱮᱢᱵᱚᱨ 2003 ᱦᱤᱞᱳᱜ ᱞᱳᱠᱥᱚᱵᱷᱟ ᱨᱮ ᱯᱟᱥ ᱠᱟᱛᱮ 23 ᱰᱤᱥᱮᱢᱵᱚᱨ 2003 ᱦᱤᱞᱳᱜ ᱫᱚ ᱨᱟᱡᱽᱡᱚ ᱥᱚᱵᱷᱟ ᱨᱮ ᱯᱟᱥ ᱞᱮᱱᱟ᱾ 7 ᱡᱟᱱᱩᱣᱟᱨᱤ 2004 ᱦᱤᱞᱳᱜ ᱫᱚ ᱫᱤᱥᱚᱢ ᱜᱚᱢᱠᱮ ᱢᱟᱱᱚᱛᱟᱱ ᱰᱚᱠᱴᱚᱨ APJ Abdul Kalam ᱜᱚᱢᱠᱮ ᱫᱚ ᱚᱱᱟ ᱵᱤᱞ ᱨᱮᱭ ᱥᱩᱦᱤᱭᱟᱜ ᱛᱮ ᱟᱹᱱ ᱵᱮᱱᱟᱣ ᱮᱱᱟ ᱟᱨ ᱤᱱᱟᱹ ᱦᱤᱞᱳᱜ, ᱢᱮᱛᱟᱜ ᱢᱮ 7 ᱡᱟᱱᱩᱣᱟᱨᱤ 2004 ᱦᱤᱞᱳᱜ ᱠᱷᱚᱱ ᱥᱚᱝᱵᱤᱫᱷᱟᱱ ᱨᱮᱭᱟᱜ ᱤᱨᱟᱹᱞᱟᱜ ᱛᱟᱹᱨᱤ ᱨᱮ ᱟᱸᱜᱚᱪ ᱮᱱᱟ᱾ ᱥᱟᱱᱛᱟᱲᱤ ᱫᱚ ᱡᱷᱟᱲᱠᱷᱚᱸᱰ ᱨᱮ ᱫᱩᱭᱟᱜ ᱨᱟᱡᱽᱟᱹᱨᱤ ᱞᱮᱠᱟᱛᱮ ᱦᱚᱸ ᱥᱮᱞᱮᱫ ᱟᱠᱟᱱᱟ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱫᱷᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱟᱨᱦᱚᱸ ᱢᱤᱫᱴᱟᱝ ᱱᱟᱣᱟ ᱵᱷᱤᱰᱤᱭᱳ ᱛᱤᱧ ᱥᱮᱴᱮᱨᱚᱜᱼᱟ᱾ ᱛᱮᱦᱮᱧ ᱫᱚ ᱱᱚᱰᱮ ᱜᱤᱧ ᱢᱩᱪᱟᱹᱫᱮᱜᱼᱟ᱾ ᱥᱟᱹᱜᱩᱱ ᱡᱚᱦᱟᱨ᱾